ᱯᱩᱭᱞᱩ ᱨᱮ ᱥᱟᱱᱟᱢ ᱠᱚ ᱡᱚᱦᱟᱨ᱾ ᱟᱹᱰᱤ ᱢᱟᱨᱟᱝ ᱠᱟᱛᱷᱟ ᱟᱹᱜᱩ ᱠᱟᱛᱮ ᱤᱧ ᱥᱮᱴᱮᱨ ᱟᱠᱟᱱᱟ᱾ ᱵᱷᱚᱸᱡᱽ ᱫᱤᱥᱚᱢ ᱨᱮᱱᱟᱜ ᱜᱷᱚᱴᱚᱱᱟ ᱠᱟᱱᱟ᱾ ᱢᱤᱫᱴᱟᱝ ᱚᱲᱟᱜ ᱠᱷᱚᱱ ᱯᱩᱱᱭᱟᱹ ᱯᱩᱱᱭᱟᱹ ᱠᱩᱲᱤ ᱜᱤᱫᱽᱨᱟᱹ ᱱᱤᱛᱚᱜ ᱵᱟᱹᱱᱩᱜ ᱠᱟᱜ ᱠᱚᱣᱟ᱾ ᱢᱮᱱᱫᱚ ᱵᱟᱦᱨᱮ ᱫᱤᱥᱚᱢ ᱠᱟᱹᱢᱤ ᱠᱚ ᱥᱮᱴᱮᱨ ᱟᱠᱟᱱᱟ᱾ ᱢᱤᱫᱴᱟᱝ ᱫᱚᱞᱟᱞ, ᱟᱹᱛᱩ ᱨᱤᱱᱤᱡ ᱢᱤᱫᱴᱟᱝ ᱫᱚᱞᱟᱞᱮ ᱤᱫᱤ ᱦᱚᱴᱚ ᱠᱟᱜ ᱠᱚᱣᱟ᱾ ᱱᱤᱛᱚᱜ ᱯᱷᱳᱱ ᱠᱟᱛᱮ ᱩᱱᱠᱩ ᱠᱩᱲᱤ ᱜᱤᱫᱽᱨᱟᱹ ᱠᱚ ᱞᱟᱹᱭᱮᱜᱼᱟ ᱡᱮ ᱟᱞᱮ ᱚᱠᱟ ᱡᱟᱭᱜᱟ ᱨᱮ ᱢᱮᱱᱟᱜ ᱞᱮᱭᱟ ᱵᱟᱝᱞᱮ ᱵᱟᱲᱟᱭᱟ, ᱢᱤᱫ ᱦᱚᱲᱮ ᱟᱹᱜᱩ ᱦᱚᱴᱚ ᱠᱟᱜ ᱞᱮᱭᱟ, ᱟᱞᱮ ᱪᱤᱠᱟᱹ ᱛᱮᱞᱮ ᱨᱩᱣᱟᱹᱲᱟ, ᱟᱹᱰᱤ ᱫᱩᱠ ᱨᱮ ᱢᱮᱱᱟᱜ ᱞᱮᱭᱟ, ᱟᱹᱰᱤ ᱠᱚᱥᱴᱚ ᱨᱮ ᱢᱮᱱᱟᱜ ᱞᱮᱭᱟ᱾ ᱛᱚ ᱱᱚᱜᱼᱚᱭ ᱱᱚᱣᱟ ᱠᱟᱱᱟ ᱜᱷᱚᱴᱚᱱᱟ ᱫᱚ᱾ ᱟᱫᱚ ᱯᱷᱮᱢᱤᱞᱤ ᱦᱚᱲ ᱪᱮᱫ ᱠᱚ ᱪᱤᱠᱟᱹ ᱠᱟᱜᱼᱟ, ᱯᱚᱨᱤᱵᱟᱨ ᱦᱚᱲ, ᱩᱱᱠᱩ ᱯᱩᱨᱟᱹ ᱵᱤᱪᱟᱹᱨ ᱠᱟᱣᱫᱮᱭᱟ ᱠᱚ ᱩᱱᱤ ᱫᱚᱞᱟᱞ, ᱞᱚᱜᱚᱱ ᱟᱞᱮᱨᱮᱱ ᱠᱩᱲᱤ ᱜᱤᱫᱽᱨᱟᱹ ᱟᱹᱜᱩ ᱠᱚ ᱛᱟᱞᱮ ᱢᱮ, ᱚᱠᱟᱨᱮᱢ ᱤᱫᱤ ᱦᱚᱴᱚ ᱠᱟᱜ ᱠᱚᱣᱟ? ᱩᱱᱤ ᱵᱚᱛᱚᱨ ᱛᱮ ᱯᱷᱮᱨᱟᱨ᱾ ᱠᱟᱛᱷᱟ ᱫᱚ ᱦᱩᱭᱩᱜ ᱠᱟᱱᱟ ᱱᱚᱜᱼᱚᱭ ᱱᱚᱣᱟ᱾ ᱟᱫᱚ ᱱᱚᱣᱟ ᱜᱷᱚᱴᱚᱱᱟ ᱨᱮᱱᱟᱜ ᱜᱮ ᱠᱟᱹᱴᱤᱡ ᱜᱟᱹᱦᱤᱨ ᱧᱚᱜ ᱦᱟᱸᱜ ᱤᱧ ᱞᱟᱹᱭ ᱛᱟᱵᱚᱱᱟ, ᱢᱮᱱᱫᱚ ᱚᱠᱚᱭᱟᱜ ᱯᱨᱚᱠᱨᱤᱛᱚ ᱨᱮ ᱚᱠᱚᱭᱟᱜ ᱵᱷᱩᱞ ᱠᱟᱱᱟ ᱱᱚᱰᱮ, ᱚᱠᱚᱭᱟᱜ ᱵᱷᱩᱞ ᱢᱮᱱᱟᱜ ᱠᱟᱜᱼᱟ, ᱫᱚᱞᱟᱞᱮ ᱵᱷᱩᱞ ᱠᱟᱜᱼᱟᱭ ᱡᱟᱹᱥᱛᱤ, ᱥᱮ ᱜᱟᱨᱰᱤᱭᱟᱱ ᱠᱚ ᱵᱷᱩᱞ ᱠᱟᱜᱼᱟ ᱡᱟᱹᱥᱛᱤ, ᱥᱮ ᱠᱩᱲᱤ ᱜᱤᱫᱽᱨᱟᱹ ᱠᱚ ᱵᱷᱩᱞ ᱠᱟᱜᱼᱟ ᱡᱟᱹᱥᱛᱤ, ᱱᱚᱜᱼᱚ ᱱᱚᱣᱟ ᱠᱚ ᱠᱟᱛᱷᱟ ᱜᱮᱵᱚᱱ ᱨᱚᱯᱚᱲᱟ᱾ ᱡᱮᱢᱚᱱ ᱟᱜᱟᱢ ᱫᱤᱱ ᱨᱮ ᱱᱚᱝᱠᱟᱱ ᱜᱷᱚᱴᱚᱱᱟ ᱟᱞᱚ ᱜᱷᱚᱴᱟᱜ ᱢᱟ᱾ ᱟᱨ ᱱᱚᱣᱟ ᱵᱷᱤᱰᱤᱭᱳ ᱧᱮᱞ ᱛᱟᱵᱚᱱ ᱯᱮ, ᱥᱮᱭᱟᱨ ᱛᱟᱵᱚᱱ ᱯᱮ, ᱟᱨ ᱡᱟᱦᱟᱸᱭ ᱠᱩᱲᱤ ᱜᱤᱫᱽᱨᱟᱹ ᱠᱚ ᱡᱩᱫᱤ ᱚᱱᱠᱟ ᱵᱟᱦᱨᱮ ᱫᱤᱥᱚᱢ ᱠᱟᱹᱢᱤ ᱠᱚ ᱢᱚᱱᱮᱭᱮᱫᱼᱟ ᱠᱚ ᱥᱮᱱᱚᱜ ᱵᱟᱠᱷᱨᱟ, ᱱᱚᱣᱟ ᱵᱷᱤᱰᱤᱭᱳ ᱧᱮᱞ ᱞᱮᱠᱷᱟᱱ ᱯᱟᱞᱮ ᱦᱟᱸᱜ ᱟᱯᱮᱭᱟᱜ ᱢᱚᱱᱮ ᱱᱟᱥᱮᱱᱟᱜ ᱵᱚᱫᱚᱞ ᱫᱟᱲᱮᱭᱟᱜᱼᱟ᱾ ᱛᱚ ᱫᱮᱞᱟ ᱛᱚᱵᱮ ᱚᱠᱛᱚ ᱵᱟᱝ ᱵᱤᱞᱚᱢ ᱠᱟᱛᱮᱫ ᱛᱮᱦᱮᱧᱟᱜ ᱵᱷᱤᱰᱤᱭᱳ ᱵᱚᱱ ᱮᱛᱚᱦᱚᱵ ᱞᱮᱜᱮ᱾ ᱠᱟᱛᱷᱟ ᱫᱚ ᱦᱩᱭᱩᱜ ᱠᱟᱱᱟ, ᱯᱩᱭᱞᱩ ᱠᱟᱹᱢᱤ ᱞᱮᱠᱟᱛᱮ ᱤᱧᱤᱧ ᱞᱟᱹᱭᱟ, ᱯᱩᱭᱞᱩ ᱢᱟᱨᱟᱝ ᱵᱷᱩᱞ ᱫᱚ ᱦᱩᱭᱩᱜ ᱠᱟᱱᱟ ᱩᱱᱠᱩ ᱠᱩᱲᱤᱭᱟᱜ᱾ ᱩᱱᱠᱩ ᱠᱩᱲᱤ ᱫᱚ ᱪᱚᱠᱞᱮᱴ ᱡᱚᱢ ᱠᱩᱲᱤ ᱜᱤᱫᱽᱨᱟᱹ ᱫᱚ ᱵᱟᱝ ᱠᱟᱱᱟ ᱠᱚ, ᱦᱩᱰᱤᱧ ᱦᱩᱰᱤᱧ ᱠᱩᱲᱤ ᱜᱤᱫᱽᱨᱟᱹ ᱫᱚ ᱵᱟᱝ ᱠᱟᱱᱟ ᱠᱚ᱾ ᱚᱠᱟ ᱥᱮᱫ ᱠᱚ ᱪᱟᱞᱟᱜ ᱠᱟᱱᱟ ᱡᱮᱢᱚᱱ ᱵᱟᱠᱚ ᱵᱟᱰᱟᱭ ᱫᱟᱲᱮᱭᱟᱜ ᱠᱟᱱᱟ᱾ ᱡᱩᱫᱤ ᱦᱚᱸ ᱠᱟᱹᱢᱤ ᱪᱟᱞᱟᱜ ᱥᱟᱱᱟᱭᱮᱫ ᱠᱚᱣᱟ, ᱩᱱᱠᱩ ᱠᱚ ᱵᱟᱰᱟᱭ ᱠᱟᱜᱼᱟ ᱟᱞᱮ ᱵᱟᱦᱨᱮ ᱫᱤᱥᱚᱢ ᱜᱮᱞᱮ ᱪᱟᱞᱟᱜ ᱠᱟᱱᱟ᱾ ᱡᱩᱫᱤ ᱵᱟᱰᱟᱭᱟᱠᱚ ᱵᱟᱦᱨᱮ ᱫᱤᱥᱚᱢ ᱞᱮ ᱪᱟᱞᱟᱜ ᱠᱟᱱᱟ, ᱛᱚᱵᱮ ᱫᱚ ᱱᱤᱛᱚᱜ ᱮᱴᱠᱮᱴᱚᱬᱮ ᱯᱮ ᱵᱩᱡᱷᱟᱹᱣᱮᱫ ᱠᱟᱱ ᱪᱮᱫ ᱠᱷᱟᱹᱛᱤᱨ ᱩᱱᱟᱹᱜ ᱨᱟᱜ ᱨᱚᱫᱚᱱ ᱟᱛᱮᱫ ᱯᱮ ᱞᱟᱹᱭᱮᱫᱼᱟ ᱚᱠᱟ ᱥᱮᱫ ᱞᱮ ᱦᱮᱡ ᱮᱱᱟ, ᱟᱹᱜᱩ ᱦᱚᱴᱚ ᱠᱟᱜ ᱞᱮᱭᱟ ᱚᱠᱟᱨᱮ ᱵᱟᱞᱮ ᱵᱟᱰᱟᱭᱟ? ᱟᱯᱮ ᱡᱚᱠᱷᱚᱱ ᱠᱚ ᱤᱫᱤ ᱠᱮᱫ ᱯᱮᱭᱟ, ᱩᱱᱤ ᱫᱚᱞᱟᱞᱮ ᱤᱫᱤ ᱠᱮᱫ ᱯᱮᱭᱟ, ᱟᱯᱮ ᱫᱚ ᱪᱮᱫ ᱪᱷᱟᱱ ᱠᱮᱫ ᱯᱮᱭᱟᱭ? ᱢᱟᱱᱛᱟᱨ ᱢᱟᱫᱽᱫᱷᱚᱢ ᱛᱮ ᱱᱚᱰᱮ ᱢᱟᱱᱛᱟᱨᱟᱜ ᱯᱮᱭᱟᱭ ᱡᱮ ᱪᱷᱟᱱ ᱮᱱᱟ ᱯᱮ ᱰᱟᱭᱨᱮᱠᱴ ᱢᱚᱫᱽᱫᱷᱚ ᱯᱨᱚᱫᱮᱥ ᱥᱮ ᱩᱛᱛᱚᱨ ᱯᱨᱚᱫᱮᱥ ᱥᱮ ᱦᱟᱭᱫᱨᱟᱵᱟᱫᱽ, ᱫᱤᱞᱞᱤ, ᱵᱚᱢᱵᱮ, ᱪᱮᱱᱱᱟᱭ, ᱚᱱᱛᱮ ᱨᱮᱯᱮ ᱧᱩᱨ ᱮᱱᱟ? ᱚᱱᱠᱟ ᱢᱟ ᱵᱟᱝᱟ ᱥᱮ᱾ ᱱᱤᱦᱟᱹᱛᱤ ᱚᱲᱟᱜ ᱠᱷᱚᱡ ᱯᱮ ᱚᱰᱚᱠ ᱟᱠᱟᱱᱟ ᱵᱮᱜᱽ ᱠᱚ ᱜᱚᱜ ᱠᱟᱛᱮ᱾ ᱟᱪᱪᱷᱟ, ᱛᱟᱲᱟᱢ ᱠᱟᱜᱼᱟ ᱯᱮ ᱦᱟᱸᱜ, ᱚᱲᱟᱜ ᱩᱛᱟᱹᱨ ᱨᱮᱢᱟ ᱵᱚᱥ ᱢᱟ ᱵᱟᱝ ᱵᱷᱤᱲᱟᱹᱣ ᱠᱚᱜᱼᱟ, ᱛᱟᱲᱟᱢ ᱠᱟᱜᱼᱟ ᱯᱮ᱾ ᱵᱟᱠᱷᱟᱡ ᱠᱤᱪᱷᱩ ᱥᱟᱺᱜᱤᱧ ᱛᱟᱲᱟᱢ ᱯᱚᱨᱮ ᱦᱟᱸᱜ ᱜᱟᱹᱰᱤ ᱛᱮᱯᱮ ᱪᱟᱞᱟᱣ ᱟᱠᱟᱱᱟ, ᱤᱱᱟᱹ ᱯᱚᱨᱮ ᱦᱟᱸᱜ ᱵᱚᱥ ᱠᱚᱛᱮ ᱯᱮ ᱪᱟᱞᱟᱣ ᱟᱠᱟᱱᱟ, ᱤᱱᱟᱹ ᱯᱚᱨᱮ ᱦᱟᱸᱜ ᱴᱨᱮᱱ ᱨᱮᱯᱮ ᱫᱮᱡ ᱟᱠᱟᱱᱟ᱾ ᱛᱚ ᱩᱱᱟᱹᱜ ᱴᱨᱮᱱ ᱠᱚᱛᱮ ᱯᱮ ᱫᱮᱡᱚᱜ ᱠᱟᱱᱟ, ᱵᱟᱯᱮ ᱴᱷᱤᱠᱟᱹᱭᱮᱫᱼᱟ ᱚᱠᱟ ᱥᱮᱫ ᱞᱮ ᱪᱟᱞᱟᱜ ᱠᱟᱱᱟ᱾ ᱴᱨᱮᱱ ᱛᱮ ᱡᱟᱦᱟᱸᱭ ᱫᱮᱡᱚᱜ ᱢᱟᱱᱮ ᱫᱚ ᱩᱱᱤ ᱫᱚ ᱥᱟᱺᱜᱤᱧ ᱜᱮᱭ ᱥᱮᱱᱚᱜᱼᱟᱭ᱾ ᱥᱩᱨ ᱠᱚᱨᱮ ᱫᱚ 1 ᱠᱤᱞᱳᱢᱤᱴᱟᱨ, 2 ᱠᱤᱞᱳᱢᱤᱴᱟᱨ ᱫᱚ ᱴᱨᱮᱱ ᱛᱮᱫᱚ ᱵᱟᱠᱚ ᱥᱮᱱᱚᱜᱼᱟ᱾ ᱢᱟᱱᱮ ᱤᱧ ᱚᱲᱟᱜ ᱠᱷᱚᱡ 2 ᱠᱤᱞᱳᱢᱤᱴᱟᱨ ᱥᱟᱺᱜᱤᱧ ᱤᱧ ᱪᱟᱞᱟᱜᱼᱟ, ᱴᱨᱮᱱ ᱛᱮᱫᱚ ᱵᱟᱝᱟ᱾ ᱱᱤᱦᱟᱹᱛ ᱴᱨᱮᱱ ᱨᱤᱧ ᱫᱮᱡ ᱟᱠᱟᱱ ᱢᱟᱱᱮ ᱫᱚ ᱴᱟᱭᱤᱢ ᱞᱟᱜᱟᱜᱼᱟ ᱟᱨ ᱥᱟᱺᱜᱤᱧ ᱧᱚᱜ ᱜᱤᱧ ᱥᱮᱱᱚᱜᱼᱟ᱾ ᱟᱨ ᱡᱟᱦᱟᱸ ᱛᱤᱱᱟᱹᱜ ᱯᱷᱳᱴᱳ ᱨᱮ ᱧᱮᱞᱚᱜᱚᱜ ᱠᱟᱱᱟ ᱩᱱᱠᱩ ᱠᱩᱲᱤᱭᱟᱜ ᱯᱷᱳᱴᱳ ᱠᱚ, ᱱᱩᱠᱩ ᱫᱚ ᱵᱚᱠᱟ ᱜᱤᱫᱽᱨᱟᱹ, ᱠᱟᱹᱴᱤᱡ ᱠᱟᱹᱴᱤᱡ ᱜᱤᱫᱽᱨᱟᱹ ᱫᱚ ᱵᱟᱝ ᱠᱟᱱᱟ ᱠᱚ, ᱪᱟᱞᱟᱠ ᱜᱤᱫᱽᱨᱟᱹ ᱠᱟᱱᱟ ᱠᱚ᱾ ᱟᱨ ᱩᱱᱠᱩ ᱪᱟᱞᱟᱠ ᱜᱤᱫᱽᱨᱟᱹ ᱵᱷᱤᱛᱤᱨ ᱠᱷᱚᱡ ᱦᱚᱸ ᱵᱟᱨ ᱦᱚᱲ ᱴᱷᱮᱡ ᱫᱚ ᱯᱷᱳᱱ ᱢᱮᱱᱟᱜ ᱠᱟᱜᱼᱟ, ᱯᱷᱳᱱ ᱤᱭᱩᱡᱽ ᱵᱟᱞᱟ ᱠᱟᱱᱟ ᱠᱤᱱ᱾ ᱢᱮᱱ ᱫᱚ ᱱᱩᱠᱩ ᱫᱚ ᱟᱠᱚ ᱟᱠᱚ ᱛᱮᱠᱚ ᱯᱷᱟᱥᱟᱣ ᱟᱠᱟᱱᱟ᱾ ᱩᱱᱠᱩ ᱠᱚ ᱵᱟᱰᱟᱭᱟ ᱟᱞᱮ ᱠᱟᱹᱢᱤ ᱞᱮ ᱥᱮᱱᱚᱜ ᱠᱟᱱᱟ, ᱴᱟᱠᱟ ᱯᱩᱭᱥᱟᱹ ᱞᱮ ᱨᱳᱡᱽᱜᱟᱨᱟ, ᱴᱟᱠᱟ ᱯᱩᱭᱥᱟᱹ ᱨᱳᱡᱽᱜᱟᱨ ᱟᱥᱟᱛᱮ ᱡᱮᱢᱚᱱ ᱠᱷᱩᱵ ᱰᱷᱮᱨ ᱴᱟᱠᱟ ᱞᱮ ᱟᱹᱜᱩᱭᱟ, ᱚᱱᱟ ᱠᱚ ᱟᱥᱟ ᱛᱮᱠᱚ ᱪᱟᱞᱟᱣ ᱟᱠᱟᱱᱟ᱾ ᱚᱲᱟᱜ ᱨᱮᱠᱚ ᱧᱮᱞᱮᱫ ᱠᱚᱣᱟ ᱜᱟᱨᱰᱤᱭᱟᱱ ᱠᱚᱢᱟ ᱠᱚ ᱞᱤᱪᱟᱹᱲ ᱫᱷᱟᱨᱟ ᱜᱮᱭᱟ, ᱵᱟᱝ ᱠᱚ ᱯᱩᱨᱩᱱ ᱫᱟᱲᱮᱭᱟᱞᱮ ᱠᱟᱱᱟ ᱟᱞᱮ᱾ ᱚᱱᱟ ᱨᱮᱱᱟᱜ ᱥᱩᱡᱳᱜᱽ ᱧᱮᱞ ᱠᱟᱛᱮ, ᱜᱟᱨᱰᱤᱭᱟᱱ ᱛᱤᱱ ᱨᱮ ᱵᱟᱹᱱᱩᱜ ᱠᱟᱜ ᱠᱚᱣᱟ, ᱚᱱᱟ ᱥᱩᱡᱳᱜᱽ ᱧᱮᱞ ᱠᱟᱛᱮ ᱩᱱᱠᱩ ᱫᱚ ᱠᱟᱹᱢᱤ ᱠᱚ ᱪᱟᱞᱟᱣ ᱟᱠᱟᱱᱟ᱾ ᱱᱤᱛᱚᱜ ᱦᱚᱨᱚᱵᱚᱨᱚ ᱨᱮ ᱢᱮᱱᱟᱜ ᱠᱚᱣᱟ᱾ ᱟᱪᱪᱷᱟ, ᱱᱚᱣᱟ ᱫᱚ ᱦᱟᱸᱜ ᱯᱩᱭᱞᱩ ᱵᱷᱩᱞ ᱠᱩᱲᱤ ᱛᱟᱠᱚᱣᱟᱜ᱾ ᱩᱱᱠᱩ ᱠᱚ ᱵᱟᱰᱟᱭᱟ ᱚᱠᱟ ᱨᱮᱠᱚ ᱪᱟᱞᱟᱣ ᱟᱠᱟᱱᱟ᱾ ᱩᱱᱠᱩ ᱱᱤᱛᱚᱜ ᱡᱚᱠᱷᱚᱱ ᱚᱸᱰᱮ ᱠᱚᱥᱴᱚ ᱠᱚ ᱵᱩᱡᱷᱟᱹᱣᱮᱫᱼᱟ, ᱥᱮᱴᱮᱨᱮᱱ ᱯᱚᱨᱮ ᱵᱟᱰᱟᱭᱚᱜᱼᱟ ᱠᱟᱹᱢᱤᱴᱟ ᱟᱹᱰᱤ ᱦᱟᱨᱰᱟ ᱢᱮᱱᱛᱮ᱾ ᱛᱚ ᱠᱚᱥᱴᱚᱢ ᱵᱩᱡᱷᱟᱹᱣ ᱠᱷᱟᱱ ᱚᱲᱟᱜ ᱮᱢ ᱩᱭᱦᱟᱹᱨᱟ, ᱚᱲᱟᱜ ᱦᱮᱡ ᱥᱟᱱᱟᱢᱟ᱾ ᱟᱫᱚ ᱚᱲᱟᱜ ᱟᱢ ᱢᱚᱱᱚ ᱤᱪᱪᱷᱟᱢ ᱮᱱᱴᱨᱤᱭᱟ, ᱢᱚᱱᱚ ᱤᱪᱪᱷᱟᱢ ᱩᱰᱩᱠᱚᱜᱼᱟ, ᱚᱱᱠᱟ ᱫᱚ ᱵᱟᱭ ᱦᱩᱭᱩᱜᱼᱟ᱾ ᱠᱳᱢᱯᱟᱱᱤ ᱨᱮᱱᱟᱜ ᱥᱤᱥᱴᱮᱢ ᱫᱚ ᱚᱱᱠᱟ ᱫᱚ ᱵᱟᱝ᱾ ᱱᱚᱜᱼᱚ ᱱᱚᱣᱟ ᱠᱟᱱᱟ ᱯᱳᱭᱞᱳ ᱵᱷᱩᱞ ᱠᱩᱲᱤ ᱛᱟᱠᱚᱣᱟᱜ᱾ ᱫᱚᱥᱟᱨ ᱵᱷᱩᱞ, ᱫᱚᱥᱟᱨ ᱵᱷᱩᱞ ᱫᱚ ᱦᱟᱸᱜ ᱫᱚᱞᱟᱞᱟᱜ ᱠᱟᱱᱟ᱾ ᱱᱚᱣᱟ ᱫᱚ ᱦᱟᱸᱜ ᱰᱟᱭᱨᱮᱠᱴᱞᱤ ᱞᱟᱹᱭ ᱜᱟᱱᱚᱜᱚᱜᱼᱟ, ᱫᱚᱞᱟᱞᱟᱜ ᱵᱷᱩᱞ ᱠᱟᱱᱟ᱾ ᱪᱮᱫᱟᱜ ᱥᱮ ᱟᱢ ᱡᱩᱫᱤᱢ ᱵᱟᱲᱟᱭ ᱠᱟᱜ ᱜᱮᱭᱟ ᱦᱟᱸᱜ ᱚᱠᱟᱨᱮᱢ ᱤᱫᱤᱭᱮᱫ ᱠᱚᱣᱟ, ᱚᱱᱟ ᱢᱟ ᱦᱟᱸᱜ ᱮᱢ ᱵᱟᱲᱟᱭ ᱜᱮᱭᱟ, ᱪᱮᱫ ᱠᱟᱹᱢᱤ ᱠᱟᱱᱟ ᱚᱱᱟ ᱦᱚᱸᱢ ᱵᱟᱲᱟᱭ ᱜᱮᱭᱟ᱾ ᱟᱪᱪᱷᱟ, ᱱᱩᱠᱩ ᱠᱩᱲᱤ ᱚᱱᱟ ᱠᱟᱹᱢᱤ ᱠᱚ ᱠᱚᱨᱟᱣ ᱫᱟᱲᱮᱭᱟᱜᱼᱟ ᱥᱮ ᱵᱟᱝᱟ, ᱚᱱᱟ ᱦᱚᱸᱢ ᱵᱟᱲᱟᱭ ᱜᱮᱭᱟ᱾ ᱢᱤᱫᱴᱟᱝ ᱠᱟᱹᱢᱤ ᱛᱤᱱᱟᱹᱜ ᱜᱷᱚᱱᱴᱟ ᱠᱟᱹᱢᱤ, 12 ᱜᱷᱚᱱᱴᱟ ᱠᱟᱹᱢᱤ ᱥᱮ 24 ᱜᱷᱚᱱᱴᱟ ᱠᱟᱹᱢᱤ, ᱱᱩᱠᱩ ᱟᱹᱛᱩ ᱨᱮᱱ ᱠᱩᱲᱤ ᱦᱟᱸᱜ ᱚᱱᱟ ᱠᱚ ᱠᱟᱹᱢᱤ ᱫᱟᱲᱮᱭᱟᱜᱼᱟ ᱥᱮ ᱵᱟᱝᱟ, ᱚᱱᱟ ᱫᱚ ᱢᱟᱭᱤᱱᱰ ᱨᱮ ᱯᱩᱨᱟᱹ ᱫᱚᱞᱟᱞ ᱫᱚ ᱦᱟᱸᱜ ᱠᱚ ᱵᱟᱲᱟᱭ ᱠᱟᱜ ᱜᱮᱭᱟ᱾ ᱩᱱᱠᱩᱣᱟᱜ ᱯᱞᱟᱱ ᱱᱚᱝᱠᱟ ᱛᱟᱦᱮᱱᱟ, ᱚᱸᱰᱮ ᱠᱚ ᱫᱚᱨᱠᱟᱨ ᱟᱠᱚ ᱠᱟᱱᱟ ᱱᱤᱛᱚᱜ ᱦᱚᱲ, ᱤᱧ ᱴᱷᱮᱡ ᱠᱷᱚᱵᱚᱨ ᱢᱮᱱᱟᱜ ᱠᱟᱜᱼᱟ, ᱚᱸᱰᱮ ᱡᱩᱫᱤ ᱱᱤᱱᱟᱹᱜ ᱴᱤ ᱜᱤᱫᱽᱨᱟᱹᱧ ᱤᱫᱤ ᱦᱚᱴᱚ ᱠᱟᱠᱚᱣᱟ, ᱠᱚᱲᱟ ᱜᱤᱫᱽᱨᱟᱹ ᱦᱩᱭᱮᱱ, ᱠᱩᱲᱤ ᱜᱤᱫᱽᱨᱟᱹ ᱦᱩᱭᱮᱱ, ᱡᱩᱫᱤ ᱠᱩᱲᱤ ᱠᱟᱹᱢᱤ ᱠᱟᱱᱟ ᱦᱟᱸᱜ, ᱠᱩᱲᱤ ᱜᱤᱫᱽᱨᱟᱹ ᱡᱩᱫᱤ ᱚᱸᱰᱮᱧ ᱤᱫᱤ ᱦᱚᱴᱚ ᱠᱟᱠᱚᱣᱟ, ᱤᱧ ᱦᱟᱸᱜ ᱠᱚᱢᱤᱥᱚᱱ ᱞᱮᱠᱟᱛᱮ ᱱᱤᱱᱟᱹᱜ ᱤᱧ ᱧᱟᱢᱟ, ᱟᱨ ᱵᱟᱝ ᱢᱟᱥᱠᱩ ᱢᱟᱥ ᱠᱚᱢᱤᱥᱚᱱ ᱤᱧ ᱧᱟᱢᱟ᱾ ᱛᱚ ᱱᱚᱜᱼᱚ ᱱᱚᱣᱟ ᱢᱤᱫᱴᱟᱝ ᱢᱟᱭᱤᱱᱰ ᱨᱮ ᱥᱮᱴ ᱠᱚᱜᱼᱟ, ᱤᱧ ᱦᱟᱸᱜ ᱯᱩᱭᱥᱟᱹᱧ ᱧᱟᱢᱟ ᱱᱩᱠᱩ ᱤᱫᱤ ᱦᱚᱴᱚ ᱞᱮᱠᱷᱟᱱ᱾ ᱛᱚ ᱚᱱᱟ ᱠᱷᱟᱹᱛᱤᱨ ᱱᱩᱠᱩ ᱫᱚ ᱵᱷᱟᱹᱜᱤ ᱴᱷᱤᱠ ᱠᱚ ᱵᱟᱲᱟᱭᱟ ᱚᱸᱰᱮ ᱪᱮᱫ ᱞᱮᱠᱟᱱ ᱠᱟᱹᱢᱤ ᱠᱟᱱᱟ, ᱚᱱᱟ ᱦᱤᱥᱟᱹᱵ ᱛᱮ ᱱᱩᱠᱩ ᱠᱚ ᱤᱫᱤ ᱦᱚᱴᱚ ᱠᱟᱠᱚ ᱠᱟᱱᱟ᱾ ᱟᱪᱪᱷᱟ, ᱮᱱᱴᱨᱤᱭᱮᱫ ᱠᱚᱣᱟ ᱠᱚ, ᱢᱮᱱᱠᱷᱟᱱ ᱮᱱᱴᱨᱤ ᱫᱷᱟᱹᱵᱤᱡ ᱫᱚ ᱱᱩᱠᱩᱣᱟᱜ ᱦᱟᱸᱜ ᱢᱤᱫᱴᱟᱝ ᱯᱟᱨᱢᱤᱥᱚᱱ ᱛᱟᱦᱮᱱᱟ ᱫᱚᱞᱟᱞ ᱠᱚᱣᱟᱜ᱾ ᱮᱱᱴᱨᱤ ᱛᱟᱭᱚᱢ ᱩᱰᱩᱠ ᱫᱚ ᱫᱚᱞᱟᱞᱟᱜ ᱯᱟᱨᱢᱤᱥᱚᱱ ᱫᱚ ᱵᱟᱝ ᱛᱟᱦᱮᱱᱟ᱾ ᱩᱰᱩᱠ ᱡᱚᱠᱷᱟᱜ ᱫᱚ ᱠᱳᱢᱯᱟᱱᱤᱭᱟᱜ ᱯᱟᱨᱢᱤᱥᱚᱱ ᱫᱚᱨᱠᱟᱨ᱾ ᱩᱱᱤ ᱡᱩᱫᱤ ᱪᱟᱦᱟᱣᱟᱭ ᱚᱰᱚᱠᱮᱭᱟᱭ, ᱩᱱᱤ ᱡᱩᱫᱤ ᱵᱟᱭ ᱪᱟᱦᱟᱣᱟᱭ ᱵᱟᱭ ᱚᱰᱚᱠᱮᱭᱟᱭ᱾ ᱦᱩᱭ ᱫᱟᱲᱮᱭᱟᱜᱼᱟ ᱮᱜᱽᱨᱤᱢᱮᱱᱴ ᱦᱩᱭ ᱠᱚᱜᱼᱟ 1 ᱥᱮᱨᱢᱟ ᱵᱟᱠᱷᱨᱟ, 2 ᱥᱮᱨᱢᱟ ᱵᱟᱠᱷᱨᱟ᱾ ᱦᱩᱭ ᱫᱟᱲᱮᱭᱟᱜᱼᱟ ᱟᱠᱚᱣᱟᱜ ᱚᱸᱰᱮ ᱢᱮᱱ ᱯᱟᱣᱟᱨ ᱠᱚ ᱥᱚᱨᱴ ᱠᱚᱜᱼᱟ, ᱚᱸᱰᱮ ᱜᱤᱫᱽᱨᱟᱹ ᱠᱚ ᱫᱚᱨᱠᱟᱨ ᱟᱠᱚᱣᱟ, ᱚᱱᱟ ᱠᱮᱥ ᱨᱮ ᱪᱤᱠᱟᱹᱛᱮ ᱟᱲᱟᱜ ᱢᱮᱭᱟᱭ ᱠᱳᱢᱯᱟᱱᱤ? ᱵᱟᱭ ᱟᱲᱟᱜ ᱢᱮᱭᱟ᱾ ᱛᱚ ᱚᱱᱟ ᱨᱮᱱᱟᱜ ᱵᱷᱮᱞᱩ, ᱚᱱᱟ ᱨᱮᱱᱟᱜ ᱯᱩᱭᱥᱟᱹ ᱫᱚᱞᱟᱞ ᱫᱚᱠᱚ ᱮᱢ ᱦᱩᱭ ᱠᱟᱣᱫᱮᱭᱟ᱾ ᱟᱨᱦᱚᱸ ᱢᱟᱥᱠᱩ ᱢᱟᱥᱚ ᱦᱩᱭ ᱫᱟᱲᱮᱭᱟᱜᱼᱟ ᱠᱚᱢᱤᱥᱚᱱ ᱠᱚ ᱮᱢᱟᱭᱟ, ᱜᱮᱨᱮᱱᱴᱤ ᱵᱟᱹᱱᱩᱜ ᱠᱟᱜᱼᱟ᱾ ᱟᱹᱰᱤ ᱨᱚᱠᱚᱢ ᱛᱮᱠᱚ ᱰᱤᱞᱮᱜᱼᱟ᱾ ᱛᱚ ᱚᱱᱟ ᱦᱤᱥᱟᱹᱵ ᱛᱮ ᱦᱩᱭ ᱫᱟᱲᱮᱭᱟᱜᱼᱟ ᱩᱱᱠᱩ ᱠᱚ ᱪᱟᱞᱟᱣ ᱟᱠᱟᱱᱟ, ᱩᱱᱠᱩᱭ ᱤᱫᱤ ᱦᱚᱴᱚ ᱠᱟᱜ ᱠᱚᱣᱟ᱾ ᱛᱚ ᱱᱚᱰᱮ ᱫᱚ ᱦᱟᱸᱜ ᱫᱚᱞᱟᱞ ᱡᱟᱦᱟᱸ ᱯᱟᱨᱤᱥᱨᱚᱢᱤᱠ ᱚᱱᱟ ᱫᱚᱭ ᱧᱟᱢ ᱦᱩᱭ ᱠᱟᱜᱼᱟᱭ᱾ ᱱᱤᱛᱚᱜ ᱟᱡ ᱦᱩᱭ ᱫᱟᱲᱮᱭᱟᱜᱼᱟ ᱢᱚᱱᱛᱷᱞᱤ ᱠᱚᱢᱤᱥᱚᱱᱮ ᱧᱟᱢᱟᱭ, ᱟᱨ ᱩᱱᱤ ᱫᱚ ᱵᱷᱟᱹᱜᱤ ᱴᱷᱤᱠᱮ ᱵᱟᱲᱟᱭᱟ ᱚᱠᱟ ᱡᱟᱭᱜᱟ ᱨᱤᱧ ᱤᱫᱤ ᱠᱟᱜ ᱠᱚᱣᱟ, ᱪᱮᱫ ᱠᱟᱹᱢᱤ ᱠᱟᱱᱟ, ᱱᱩᱠᱩ ᱠᱚ ᱫᱟᱲᱮᱭᱟᱜᱼᱟ ᱥᱮ ᱵᱟᱝᱟ᱾ ᱱᱤᱛᱚᱜ ᱠᱩᱲᱤ ᱜᱤᱫᱽᱨᱟᱹ ᱠᱚ ᱦᱚᱨᱚᱵᱚᱨᱚᱜ ᱠᱟᱱᱟ ᱟᱨ ᱱᱤᱛ ᱚᱰᱚᱠ ᱥᱟᱱᱟᱭᱮᱫ ᱠᱚᱣᱟ, ᱵᱟᱝ ᱠᱚ ᱚᱰᱚᱠ ᱫᱟᱲᱮᱭᱟᱜ ᱠᱟᱱᱟ᱾ ᱥᱤᱢᱯᱩᱞ ᱯᱷᱟᱱᱰᱟ ᱫᱚ ᱱᱚᱜᱼᱚᱭ ᱱᱚᱣᱟ ᱠᱟᱱᱟ᱾ ᱟᱫᱚ ᱡᱟᱦᱟᱱᱟᱜ ᱟᱹᱰᱤ, ᱢᱟᱱᱮ ᱟᱹᱰᱤ ᱮᱴᱟᱜᱟᱜ ᱫᱚ ᱦᱟᱸᱜ ᱵᱟᱹᱧ ᱵᱩᱡᱷᱟᱹᱣᱮᱫᱼᱟ᱾ ᱢᱟᱱᱮ ᱟᱵᱚ ᱡᱩᱫᱤ ᱱᱚᱜᱼᱚᱭ ᱠᱟᱹᱢᱤ ᱦᱤᱥᱟᱹᱵ ᱛᱮᱵᱚᱱ ᱨᱚᱯᱚᱲᱚᱜ ᱠᱷᱟᱱ ᱫᱚ ᱱᱮᱜᱼᱮ ᱱᱤᱭᱟᱹ ᱠᱟᱱᱟ ᱯᱷᱟᱱᱰᱟ ᱫᱚ ᱦᱟᱸᱜ᱾ ᱫᱚᱥᱟᱨ ᱵᱷᱩᱞ ᱫᱚ ᱱᱩᱭ ᱫᱚᱞᱟᱞᱟᱜ ᱠᱟᱱᱟ᱾ ᱟᱪᱪᱷᱟ, ᱛᱮᱥᱟᱨ ᱵᱷᱩᱞ ᱥᱮᱱ ᱵᱚᱱ ᱥᱮᱱᱚᱜᱼᱟ᱾ ᱛᱮᱥᱟᱨ ᱵᱷᱩᱞ ᱫᱚ, ᱛᱮᱥᱟᱨ ᱵᱷᱩᱞ ᱦᱩᱰᱤᱧ ᱵᱷᱩᱞ ᱠᱟᱱᱟ, ᱢᱮᱱᱠᱷᱟᱱ ᱟᱹᱰᱤ ᱤᱢᱯᱚᱨᱴᱮᱱᱴ ᱵᱷᱩᱞ ᱠᱟᱱᱟ, ᱠᱷᱟᱛᱟᱨᱱᱟᱠ ᱵᱷᱩᱞ ᱱᱚᱜᱼᱚᱭ ᱱᱚᱣᱟ ᱫᱚᱠᱚ ᱢᱮᱛᱟᱜᱼᱟ, ᱜᱟᱹᱰᱭᱟᱹ ᱨᱮᱱᱟᱜ᱾ ᱛᱮᱥᱟᱨ ᱵᱷᱩᱞ, ᱞᱟᱥᱴ ᱵᱷᱩᱞ ᱠᱟᱱᱟ, ᱢᱮᱱᱠᱷᱟᱱ ᱠᱷᱟᱛᱟᱨᱱᱟᱠ ᱵᱷᱩᱞ, ᱟᱹᱰᱤ ᱤᱢᱯᱚᱨᱴᱮᱱᱴ, ᱟᱹᱰᱤ ᱰᱮᱧᱡᱟᱨᱟᱥ ᱵᱷᱩᱞ, ᱜᱟᱹᱰᱭᱟᱹ ᱨᱮᱱᱟᱜ ᱵᱷᱩᱞ᱾ ᱜᱟᱹᱰᱭᱟᱹ ᱨᱮᱱᱟᱜ ᱵᱷᱩᱞ ᱱᱚᱣᱟ ᱠᱟᱱᱟ, ᱡᱚᱠᱷᱚᱱ ᱟᱹᱛᱩ ᱫᱤᱥᱚᱢ ᱨᱮ ᱟᱨ ᱵᱟᱝ ᱚᱲᱟᱜ ᱠᱚᱨᱮ ᱜᱟᱹᱰᱤᱭᱟᱹᱱ ᱟᱭᱳ ᱵᱟᱵᱟ ᱠᱚ ᱛᱟᱯᱟᱢᱟ ᱵᱩᱞ ᱟᱛᱮᱫ ᱥᱮ, ᱜᱤᱫᱽᱨᱟᱹ ᱠᱚ ᱧᱮᱞ ᱧᱮᱞ ᱛᱮᱠᱚ ᱟᱹᱲᱤᱥ ᱪᱟᱵᱟᱜᱼᱟ, ᱵᱮᱡᱟᱨ ᱪᱟᱵᱟᱜ ᱟᱠᱚ᱾ ᱞᱟᱹᱭᱟ ᱠᱚ, "ᱫᱤᱱ ᱦᱤᱞᱳᱜ ᱜᱮ ᱛᱟᱯᱟᱢ᱾" ᱤᱧᱟᱹᱜ ᱜᱷᱚᱴᱚᱱᱟ ᱜᱮ ᱤᱧ ᱫᱚ ᱱᱚᱣᱟᱧ ᱠᱚᱢᱯᱮᱭᱟᱨᱮᱜᱼᱟ᱾ ᱤᱧ ᱵᱟᱵᱟ ᱥᱮᱫᱟᱭ ᱟᱹᱰᱤ ᱡᱳᱨᱮ ᱵᱩᱞᱩᱜ ᱛᱟᱦᱮᱸᱜ ᱟᱭ, ᱟᱹᱰᱤ ᱡᱳᱨᱮ ᱛᱟᱯᱟᱢ ᱛᱟᱦᱮᱸᱜ ᱟᱭ᱾ ᱤᱧ ᱩᱱ ᱡᱚᱠᱷᱚᱱ ᱦᱟᱭ ᱥᱠᱩᱞ ᱠᱚᱨᱮ, ᱤᱭᱩ ᱯᱤ ᱥᱠᱩᱞ ᱠᱚᱨᱮᱧ ᱚᱞᱚᱜ ᱛᱟᱦᱮᱸᱜᱼᱟ᱾ ᱠᱷᱟᱹᱞᱤ ᱧᱮᱞ ᱧᱮᱞ ᱛᱮ ᱠᱷᱩᱵ ᱵᱤᱨᱚᱠᱛᱤᱧ ᱵᱩᱡᱷᱟᱹᱣ ᱛᱟᱦᱮᱸᱜᱼᱟ᱾ ᱟᱞᱮᱭᱟᱜ ᱞᱟᱭᱤᱯᱷ ᱫᱚ ᱱᱚᱝᱠᱟ ᱜᱮ, ᱫᱤᱱ ᱜᱮ ᱛᱟᱯᱟᱢ, ᱫᱤᱱ ᱜᱮ ᱛᱟᱯᱟᱢ᱾ ᱤᱧ ᱟᱭᱳ ᱠᱚ ᱫᱟᱞᱮᱭᱟᱭ, ᱤᱧ ᱟᱭᱳ ᱤᱧ ᱵᱟᱵᱟᱭ ᱫᱟᱞᱮᱭᱟ, ᱫᱤᱱ ᱜᱮ ᱜᱟᱰ ᱜᱩᱰ ᱛᱟᱯᱟᱢ ᱨᱮᱜᱮ, ᱥᱟᱱᱛᱤ ᱛᱮᱜᱮ ᱫᱟᱠᱟ ᱩᱛᱩ ᱵᱟᱢ ᱡᱚᱢᱟ᱾ ᱛᱚ ᱱᱚᱜᱼᱚ ᱱᱚᱝᱠᱟ ᱠᱚ ᱥᱤᱪᱩᱭᱮᱥᱚᱱ ᱧᱮᱞ ᱧᱮᱞ ᱛᱮ ᱪᱮᱫ ᱢᱟᱭᱤᱱᱰ ᱠᱚᱱᱵᱷᱟᱨᱴᱚᱜᱼᱟ᱾ ᱟᱫᱚ ᱠᱩᱲᱤ ᱜᱤᱫᱽᱨᱟᱹ ᱦᱩᱭᱮᱱ, ᱠᱚᱲᱟ ᱜᱤᱫᱽᱨᱟᱹ ᱦᱩᱭᱮᱱ, ᱱᱚᱝᱠᱟ ᱠᱚ ᱵᱷᱟᱹᱵᱤᱭᱟ, "ᱦᱮᱥ, ᱱᱚᱣᱟ ᱚᱲᱟᱜ ᱨᱮᱜᱮ ᱵᱟᱹᱧ ᱛᱟᱦᱮᱱᱟ᱾" ᱱᱚᱜᱼᱚ ᱱᱚᱝᱠᱟ ᱢᱤᱫᱴᱟᱝ ᱩᱭᱦᱟᱹᱨ ᱦᱤᱡᱩᱜᱼᱟ, "ᱦᱮᱥ, ᱱᱚᱣᱟ ᱚᱲᱟᱜ ᱨᱮᱜᱮ ᱵᱟᱹᱧ ᱛᱟᱦᱮᱱᱟ, ᱡᱟᱦᱟᱸ ᱥᱮᱫ ᱜᱤᱧ ᱥᱮᱱᱚᱜᱼᱟ᱾" ᱱᱚᱜᱼᱚ ᱱᱚᱝᱠᱟ ᱢᱤᱫᱴᱟᱝ ᱩᱭᱦᱟᱹᱨ ᱦᱤᱡᱩᱜᱼᱟ ᱢᱚᱱᱮ ᱵᱷᱤᱛᱤᱨ ᱨᱮ᱾ ᱟᱫᱚ ᱪᱮᱫ ᱪᱤᱠᱟᱹᱭᱟᱠᱚ? ᱚᱞ ᱯᱟᱲᱦᱟᱣᱤᱡ ᱠᱷᱟᱱ ᱢᱟ ᱦᱳᱥᱴᱮᱞ ᱨᱮ ᱛᱟᱦᱮᱸ ᱛᱷᱤᱨᱚᱜᱼᱟᱭ᱾ ᱤᱧ ᱫᱚ ᱚᱞ ᱯᱟᱲᱦᱟᱣ ᱦᱳᱥᱴᱮᱞ ᱠᱷᱚᱱ ᱮᱰᱢᱤᱥᱚᱱ ᱞᱤᱫᱤᱧᱟ, ᱤᱧ ᱫᱚ ᱦᱳᱥᱴᱮᱞ ᱠᱷᱚᱱ ᱜᱮ ᱵᱟᱹᱧ ᱦᱤᱡᱩᱜ ᱛᱟᱦᱮᱸᱫ᱾ ᱜᱨᱤᱥᱢᱚ ᱪᱷᱩᱴᱤ ᱯᱟᱲᱟᱜᱼᱟ, ᱜᱨᱤᱥᱢᱚ ᱪᱷᱩᱴᱤ ᱨᱮᱦᱚᱸ ᱵᱟᱹᱧ ᱦᱤᱡᱩᱜ ᱛᱟᱦᱮᱸᱫ, ᱚᱱᱛᱮ ᱨᱮᱜᱮᱧ ᱛᱟᱦᱮᱸ ᱠᱚᱜᱼᱟ᱾ ᱟᱨ ᱡᱚᱢᱟᱜ ᱢᱟ ᱤᱱᱠᱟᱹ ᱢᱟ ᱧᱟᱢᱚᱜ ᱛᱟᱦᱮᱸᱫ ᱜᱮᱭᱟ, ᱛᱚ ᱥᱚᱨᱠᱟᱨᱟᱜ ᱡᱚᱢᱟᱜ᱾ ᱛᱚ ᱚᱱᱮ ᱚᱱᱠᱟ ᱪᱷᱩᱴᱤ ᱠᱚᱨᱮ ᱦᱚᱸ ᱵᱟᱹᱧ ᱦᱤᱡᱩᱜ ᱛᱟᱦᱮᱸᱫ, ᱚᱱᱟ ᱵᱤᱨᱚᱠᱛᱤ ᱠᱷᱟᱹᱛᱤᱨ ᱜᱮ᱾ ᱟᱨ ᱡᱟᱦᱟᱸᱭ ᱠᱚ ᱚᱲᱟᱜ ᱨᱮᱠᱚ ᱛᱟᱦᱮᱱᱟ, ᱩᱱᱠᱩ ᱫᱚ ᱥᱟᱨᱟ ᱜᱷᱟᱹᱲᱤᱡ ᱚᱲᱟᱜ ᱠᱷᱚᱱ ᱧᱤᱨ ᱥᱟᱱᱟ ᱠᱚᱣᱟ, ᱡᱟᱦᱟᱸ ᱥᱮᱫ ᱜᱤᱧ ᱥᱮᱱᱚᱜᱼᱟ, ᱡᱟᱦᱟᱸ ᱨᱮᱜᱮᱧ ᱠᱟᱹᱢᱤᱭᱟ, ᱡᱟᱦᱟᱸ ᱨᱮᱜᱮ᱾ ᱟᱫᱚ ᱡᱟᱦᱟᱸᱭ ᱜᱮ ᱪᱤᱱᱦᱟᱹᱯ ᱟᱠᱚᱨᱮᱱ ᱠᱚ ᱛᱟᱦᱮᱸ ᱠᱚᱜᱼᱟ, ᱡᱟᱦᱟᱸᱭ ᱜᱮ ᱪᱤᱱᱦᱟᱹᱯ ᱠᱚ ᱛᱟᱦᱮᱸ ᱠᱚᱜᱼᱟ, ᱩᱱᱠᱩ ᱠᱚ ᱠᱚᱱᱴᱟᱠᱴ ᱠᱚᱣᱟ, "ᱭᱟ, ᱟᱞᱮ ᱦᱚᱸ ᱠᱟᱹᱢᱤ ᱞᱮ ᱪᱟᱞᱟᱜᱼᱟ, ᱤᱫᱤ ᱞᱮ", ᱡᱟᱦᱟᱸ ᱞᱮᱠᱟ ᱜᱮᱛᱚ ᱢᱤᱫᱴᱟᱝ ᱥᱟᱹᱜᱟᱹᱭ ᱢᱟ ᱛᱟᱦᱮᱸ ᱠᱚᱜᱼᱟ, ᱥᱟᱸᱜᱟᱛ ᱥᱟᱹᱜᱟᱹᱭ ᱦᱩᱭᱮᱱ, ᱠᱩᱢᱟᱹᱝ ᱥᱟᱹᱜᱟᱹᱭ ᱦᱩᱭᱮᱱ, ᱫᱟᱫᱟ ᱥᱟᱹᱜᱟᱹᱭ ᱦᱩᱭᱮᱱ, ᱠᱟᱠᱟ ᱥᱟᱹᱜᱟᱹᱭ ᱦᱩᱭᱮᱱ, "ᱮ ᱠᱟᱠᱟ, ᱤᱫᱤ ᱞᱮᱢ ᱥᱮ", ᱵᱟᱠᱷᱟᱡ ᱜᱟᱛᱮ ᱥᱟᱹᱜᱟᱹᱭ ᱦᱩᱭᱮᱱ, "ᱮ ᱴᱷᱩᱢᱯᱩ, ᱤᱫᱤ ᱞᱮᱢ ᱥᱮ ᱚᱱᱛᱮ, ᱤᱧ ᱦᱚᱸ ᱠᱟᱹᱢᱤ ᱪᱟᱞᱟᱜ ᱥᱟᱱᱟᱧ ᱠᱟᱱᱟ ᱡᱟᱦᱟᱸ ᱥᱮᱫ ᱜᱮ᱾" ᱩᱱᱤ ᱞᱟᱹᱭᱟ, "ᱠᱟᱹᱢᱤᱭᱟᱢ ᱛᱚ ᱥᱮ?" "ᱦᱚᱸ, ᱠᱟᱹᱢᱤᱭᱟ᱾" ᱟᱫᱚ ᱪᱚᱞᱚ ᱛᱚᱵᱮ ᱡᱚᱛᱚ ᱦᱚᱲ ᱜᱮ᱾ ᱟᱭᱳ ᱵᱟᱵᱟ ᱱᱟᱪᱟᱨ, ᱟᱭᱳ ᱵᱟᱵᱟ ᱴᱷᱤᱠ ᱴᱷᱤᱠᱟᱹᱱᱟ ᱵᱟᱹᱱᱩᱜᱼᱟ᱾ ᱡᱟᱦᱟᱸ ᱛᱤᱱ ᱨᱮ ᱤᱧᱤᱧ ᱠᱷᱚᱡᱚᱜ ᱠᱟᱱᱟ ᱢᱤᱫᱴᱟᱝ ᱫᱚᱛᱚ ᱯᱮᱱᱴ ᱠᱤᱨᱤᱧ ᱵᱟᱠᱷᱨᱟ, ᱵᱟᱠᱚ ᱠᱤᱨᱤᱧ ᱫᱟᱲᱮᱭᱟᱹᱧ ᱠᱟᱱᱟ, ᱟᱫᱚ ᱵᱤᱨᱚᱠᱛᱤ ᱵᱩᱡᱷᱟᱹᱜᱼᱟ, ᱤᱧ ᱦᱚᱸ ᱴᱟᱠᱟ ᱯᱩᱭᱥᱟᱹᱧ ᱤᱱᱠᱚᱢᱟ᱾ ᱟᱹᱛᱩ ᱫᱤᱥᱚᱢ ᱨᱮ ᱴᱟᱠᱟ ᱯᱩᱭᱥᱟᱹ ᱢᱟ ᱩᱱᱟᱹᱜ ᱤᱱᱠᱚᱢ ᱵᱟᱭ ᱜᱟᱱᱚᱜ ᱠᱟᱱᱟ, ᱟᱫᱚ ᱦᱟᱯᱮ ᱵᱟᱦᱨᱮ ᱥᱮᱱᱤᱧ ᱪᱟᱞᱟᱣ ᱞᱮᱱ ᱜᱮ, ᱵᱟᱦᱨᱮ ᱥᱮᱱ ᱪᱟᱞᱟᱣ ᱞᱮᱠᱷᱟᱱ ᱢᱟ ᱟᱹᱰᱤᱜᱟᱱ ᱴᱟᱠᱟ ᱧᱟᱢᱚᱜ ᱠᱟᱱᱟ᱾ ᱛᱚ ᱚᱱᱮ ᱚᱱᱟ ᱠᱚ ᱵᱷᱟᱹᱵᱤ ᱠᱟᱛᱮᱫ ᱚᱲᱟᱜ ᱠᱷᱚᱡ ᱠᱚ ᱚᱰᱚᱠᱚᱜ ᱠᱟᱱᱟ ᱠᱩᱲᱤ ᱜᱤᱫᱽᱨᱟᱹ᱾ ᱱᱚᱣᱟ ᱵᱷᱩᱞ ᱫᱚ ᱜᱟᱨᱰᱤᱭᱟᱱᱟᱜ ᱠᱟᱱᱟ᱾ ᱜᱟᱨᱰᱤᱭᱟᱱ ᱚᱱᱠᱟᱱ ᱮᱱᱵᱷᱟᱭᱨᱚᱱᱢᱮᱱᱴ ᱚᱸᱰᱮ ᱠᱚ ᱠᱨᱤᱭᱮᱴ ᱠᱟᱜᱼᱟ, ᱡᱟᱦᱟᱸ ᱠᱷᱟᱹᱛᱤᱨ ᱜᱤᱫᱽᱨᱟᱹ ᱴᱮᱱᱥᱚᱱ ᱟᱠᱟᱱᱟ ᱠᱚ, ᱜᱤᱫᱽᱨᱟᱹ ᱠᱚ ᱚᱰᱚᱠ ᱟᱠᱟᱱᱟ ᱚᱲᱟᱜ ᱠᱷᱚᱡ, ᱜᱤᱫᱽᱨᱟᱹ ᱠᱚ ᱚᱰᱚᱠ ᱟᱠᱟᱱᱟ, ᱫᱚᱞᱟᱞᱟᱜ ᱪᱷᱟᱸᱫᱚ ᱨᱮᱠᱚ ᱯᱟᱲᱟᱣ ᱟᱠᱟᱱᱟ, ᱫᱚᱞᱟᱞᱮ ᱤᱫᱤ ᱠᱟᱜ ᱠᱚᱣᱟᱭ, ᱦᱟᱸᱰᱮ ᱠᱟᱹᱢᱤ ᱨᱮ ᱞᱟᱜᱟᱣ ᱠᱟᱜ ᱠᱚᱣᱟᱭ᱾ ᱮᱠ ᱨᱮ ᱠᱟᱹᱢᱤ ᱨᱮ ᱞᱟᱜᱟᱣ ᱠᱟᱜ ᱠᱚᱣᱟᱭ, ᱫᱩᱭ ᱨᱮ ᱦᱩᱭ ᱫᱟᱲᱮᱭᱟᱜᱼᱟ ᱟᱹᱠᱷᱨᱤᱧ ᱠᱟᱜ ᱠᱚᱣᱟᱭ, ᱱᱚᱣᱟ ᱦᱚᱸ ᱵᱟᱝ ᱞᱟᱹᱭᱚᱜᱼᱟ, ᱜᱮᱨᱮᱱᱴᱤ ᱵᱟᱹᱱᱩᱜᱼᱟ᱾ ᱡᱩᱫᱤ ᱠᱷᱟᱛᱟᱨᱱᱟᱠ ᱫᱚᱞᱟᱞ ᱠᱟᱱᱟᱭ, ᱛᱚᱵᱮ ᱫᱚ ᱴᱟᱠᱟ ᱯᱩᱭᱥᱟᱹ ᱛᱮ ᱩᱱᱤ ᱠᱤᱥᱟᱹᱬᱚᱜ ᱥᱟᱱᱟᱭᱮ ᱠᱟᱱᱟ, ᱦᱩᱭ ᱫᱟᱲᱮᱭᱟᱜᱼᱟ ᱠᱩᱲᱤ ᱜᱤᱫᱽᱨᱟᱹ ᱠᱚ ᱟᱹᱠᱷᱨᱤᱧ ᱠᱟᱜ ᱠᱚᱣᱟᱭ᱾ ᱱᱚᱝᱠᱟ ᱦᱚᱸᱠᱚ ᱰᱤᱞᱮᱜᱼᱟ᱾ ᱚᱱᱟ ᱨᱟᱡᱚᱥᱛᱷᱟᱱ ᱥᱮᱫ, ᱢᱚᱫᱽᱫᱷᱚ ᱯᱨᱚᱫᱮᱥ, MP, UP ᱥᱮᱫ ᱠᱩᱲᱤ ᱜᱤᱫᱽᱨᱟᱹ ᱠᱚ ᱵᱟᱯᱞᱟᱜ, ᱢᱟᱱᱮ ᱚᱱᱛᱮ ᱨᱮᱠᱚ ᱡᱟᱶᱟᱭᱮᱫ ᱠᱚᱣᱟ᱾ ᱚᱱᱛᱮᱱ ᱠᱚ ᱠᱚᱲᱟ ᱴᱷᱮᱱ ᱫᱚ ᱵᱟᱹᱦᱩ ᱵᱟᱠᱚ ᱧᱟᱢᱮᱫ ᱠᱚᱣᱟ ᱥᱮ ᱪᱤᱠᱟᱹ, ᱟᱞᱮ ᱟᱹᱛᱩ ᱥᱮᱱ ᱨᱮᱱ ᱟᱹᱰᱤᱜᱟᱱ ᱠᱩᱲᱤ ᱚᱱᱛᱮ ᱨᱮᱠᱚ ᱡᱟᱶᱟᱭ ᱟᱠᱟᱱᱟ᱾ ᱚᱠᱟ ᱞᱮᱠᱟ ᱠᱚ ᱡᱟᱶᱟᱭ ᱠᱚᱣᱟ? ᱩᱱᱠᱩ ᱠᱚ ᱦᱤᱡᱩᱜᱼᱟ ᱢᱤᱫᱴᱟᱝ ᱠᱮᱢᱯ ᱨᱮ, ᱢᱟᱱᱮ ᱠᱮᱢᱯᱮᱱᱤᱝ ᱟᱠᱚ, ᱡᱮ ᱠᱩᱲᱤ ᱜᱤᱫᱽᱨᱟᱹ ᱛᱟᱞᱮ ᱫᱚᱨᱠᱟᱨ, ᱤᱧ ᱥᱟᱞᱟᱜ ᱮ ᱵᱟᱯᱞᱟᱜᱼᱟᱭ᱾ ᱠᱩᱲᱤ ᱜᱤᱫᱽᱨᱟᱹ ᱢᱟᱭ ᱤᱫᱤᱭᱟ, ᱟᱨᱦᱚᱸ ᱞᱚᱠᱷᱮ ᱜᱟᱱ ᱴᱟᱠᱟᱭ ᱮᱢ ᱦᱚᱴᱚ ᱟᱢᱟᱭ ᱜᱟᱨᱰᱤᱭᱟᱱ᱾ ᱵᱮᱥ ᱨᱮᱜᱮ ᱤᱫᱤ ᱠᱚᱣᱟ ᱠᱚ, ᱵᱟᱯᱞᱟ ᱠᱟᱛᱮ ᱛᱟᱦᱮᱱᱟᱠᱚ, ᱵᱮᱥ ᱜᱮ ᱥᱚᱝᱥᱟᱨᱟᱠᱚ, ᱵᱚᱨᱥᱚ ᱠᱚ ᱵᱚᱨᱥᱚ ᱠᱚ ᱦᱤᱡᱩᱜᱼᱟ ᱱᱟᱹᱭᱦᱟᱹᱨ᱾ ᱩᱱᱠᱩ ᱫᱚ ᱦᱤᱱᱫᱤ ᱛᱮᱠᱚ ᱨᱚᱲᱟ, ᱟᱯᱱᱟᱨ ᱫᱚ ᱥᱟᱱᱛᱟᱲ ᱛᱮᱢ ᱨᱚᱲᱟ᱾ ᱚᱱᱮ ᱚᱱᱠᱟ ᱢᱟᱱᱮ ᱨᱮᱸᱜᱮᱡ ᱱᱟᱪᱟᱨ ᱯᱷᱮᱢᱤᱞᱤ ᱨᱮᱱ ᱦᱚᱲ ᱫᱚ ᱚᱱᱠᱟ ᱠᱩᱲᱤ ᱜᱤᱫᱽᱨᱟᱹ ᱠᱚ ᱟᱹᱠᱷᱨᱤᱧᱮᱫ ᱠᱚᱣᱟ 1 ᱞᱟᱠᱷ ᱜᱟᱱ ᱴᱟᱠᱟ ᱵᱚᱫᱚᱞ ᱛᱮ᱾ ᱚᱱᱠᱟ ᱦᱚᱸᱠᱚ ᱟᱹᱠᱷᱨᱤᱧ ᱠᱟᱜ ᱠᱚᱣᱟ, ᱱᱮ ᱤᱫᱤ ᱠᱚᱯᱮ, ᱟᱯᱮ ᱫᱚᱦᱚ ᱠᱚᱯᱮ, ᱟᱯᱮ ᱵᱟᱹᱦᱩ ᱠᱚᱯᱮ ᱱᱩᱠᱩ, ᱤᱧ ᱫᱚ ᱯᱟᱨ ᱦᱮᱰ 1 ᱞᱟᱠᱷ ᱠᱟᱛᱮᱫ ᱤᱢᱟᱹᱧ ᱯᱮ᱾ ᱚᱱᱠᱟ ᱦᱚᱸ ᱦᱩᱭ ᱫᱟᱲᱮᱭᱟᱜᱼᱟ, ᱜᱮᱨᱮᱱᱴᱤ ᱵᱟᱹᱱᱩᱜᱼᱟ, ᱚᱠᱟ ᱦᱚᱸ ᱢᱟᱱᱮ ᱠᱚᱱᱯᱷᱟᱨᱢ ᱠᱟᱛᱷᱟ ᱵᱟᱝᱵᱚᱱ ᱵᱟᱲᱟᱭᱟ᱾ ᱛᱚ ᱱᱚᱜᱼᱚ ᱱᱚᱣᱟ ᱠᱟᱱᱟ ᱥᱤᱪᱩᱭᱮᱥᱚᱱ ᱫᱚ᱾ ᱟᱫᱚ ᱱᱚᱰᱮ ᱫᱚ ᱯᱩᱭᱞᱩ ᱵᱷᱩᱞ ᱞᱮᱠᱟᱛᱮ ᱠᱩᱲᱤ ᱜᱤᱫᱽᱨᱟᱹ ᱠᱚᱣᱟᱜ, ᱫᱚᱥᱟᱨ ᱵᱷᱩᱞ ᱞᱮᱠᱟᱛᱮ ᱫᱚᱞᱟᱞᱟᱜ, ᱛᱮᱥᱟᱨ ᱵᱷᱩᱞ ᱞᱮᱠᱟᱛᱮ ᱜᱟᱹᱰᱤᱭᱟᱱᱟᱜ ᱢᱮᱱᱟᱜ ᱠᱟᱜᱼᱟ᱾ ᱵᱷᱩᱞ ᱫᱚ ᱡᱷᱚᱛᱚ ᱦᱚᱲᱟᱜ ᱜᱮ ᱢᱮᱱᱟᱜ ᱠᱟᱜᱼᱟ᱾ ᱟᱨ ᱱᱤᱛᱚᱜ ᱵᱚᱱ ᱞᱟᱹᱭᱟ ᱠᱩᱲᱤ ᱜᱤᱫᱽᱨᱟᱹ ᱚᱠᱟᱭᱮᱱᱟ ᱠᱚ, ᱚᱠᱟ ᱥᱮᱫ ᱠᱚ ᱪᱟᱞᱟᱣᱮᱱᱟ, ᱵᱟᱞᱮ ᱴᱷᱤᱠᱟᱹᱭᱮᱱᱟ, ᱫᱚᱞᱟᱞᱮ ᱤᱫᱤ ᱠᱮᱫ ᱠᱚᱣᱟᱭ, ᱟᱹᱠᱷᱨᱤᱧ ᱠᱮᱫ ᱠᱚᱣᱟᱭ, ᱫᱚᱞᱟᱞ ᱥᱟᱵᱮ ᱯᱮ᱾ ᱫᱚᱞᱟᱞ ᱫᱚ ᱡᱚᱛᱚ ᱵᱷᱩᱞ ᱫᱚ ᱪᱮᱫᱟᱜ ᱵᱚᱱ ᱮᱢᱟᱭ ᱠᱟᱱᱟ? ᱱᱟᱛᱮ ᱱᱟᱹᱠᱩᱣᱟᱜ ᱦᱚᱸ ᱟᱹᱰᱤ ᱢᱟᱨᱟᱝ ᱵᱷᱩᱞ ᱢᱮᱱᱟᱜ ᱠᱟᱜᱼᱟ, ᱟᱯᱮᱭᱟᱜ ᱦᱚᱸ ᱟᱹᱰᱤ ᱢᱟᱨᱟᱝ ᱵᱷᱩᱞ ᱦᱮᱱᱟᱜ ᱠᱟᱜᱼᱟ᱾ ᱛᱚ ᱱᱚᱣᱟ ᱦᱩᱭᱩᱜ ᱠᱟᱱᱟ ᱠᱟᱛᱷᱟ᱾ ᱚᱱᱟ ᱠᱷᱟᱹᱛᱤᱨ ᱱᱚᱣᱟ ᱨᱮᱱᱟᱜ, ᱱᱚᱣᱟ ᱯᱚᱨᱤᱥᱛᱷᱤᱛᱤ ᱨᱮᱱᱟᱜ ᱥᱚᱢᱟᱫᱷᱟᱱ ᱫᱚ ᱚᱠᱟ ᱦᱚᱨ ᱛᱮ ᱦᱟᱸᱜ ᱦᱩᱭᱩᱜᱼᱟ, ᱚᱱᱟ ᱢᱟ ᱵᱟᱹᱧ ᱵᱟᱲᱟᱭᱟ᱾ ᱠᱮᱥ ᱠᱟᱥ ᱠᱚᱢᱟ ᱦᱩᱭ ᱟᱠᱟᱱᱟ, ᱯᱟᱞᱮ ᱦᱟᱸᱜ ᱟᱠᱚ ᱚᱱᱟ ᱫᱚᱠᱚ ᱥᱚᱢᱟᱫᱷᱟᱱᱮᱜᱼᱟ, ᱢᱮᱱᱠᱷᱟᱱ ᱟᱜᱟᱢ ᱫᱤᱱ ᱨᱮ ᱱᱚᱝᱠᱟᱱ ᱜᱷᱚᱴᱚᱱᱟ ᱟᱞᱚ ᱜᱷᱚᱴᱟᱜ ᱢᱟ, ᱚᱱᱮ ᱚᱱᱟ ᱠᱷᱟᱹᱛᱤᱨ ᱵᱷᱤᱰᱤᱭᱳ ᱢᱟᱫᱽᱫᱷᱚᱢ ᱛᱮ ᱤᱧ ᱫᱚ ᱥᱚᱪᱮᱛᱚᱱ ᱠᱨᱤᱭᱮᱴ ᱥᱟᱱᱟᱧ ᱠᱟᱱᱟ᱾ ᱵᱷᱤᱰᱤᱭᱳ ᱥᱮᱭᱟᱨ ᱛᱟᱵᱚᱱ ᱯᱮ, ᱡᱮᱢᱚᱱ ᱦᱚᱲ ᱴᱷᱮᱱ ᱥᱮᱴᱮᱨᱚᱜ ᱢᱟ᱾ ᱚᱲᱟᱜ ᱠᱷᱚᱡ ᱚᱰᱚᱠᱚᱜ ᱢᱟᱲᱟᱝ ᱨᱮ ᱠᱩᱲᱤ ᱜᱤᱫᱽᱨᱟᱹ ᱩᱭᱦᱟᱹᱨ ᱛᱟᱵᱚᱱ ᱯᱮ, ᱰᱮᱧᱡᱟᱨ ᱜᱮᱭᱟ, ᱫᱩᱱᱤᱭᱟᱹ ᱟᱹᱰᱤ ᱠᱷᱟᱨᱟᱯ ᱜᱮᱭᱟ᱾ ᱡᱩᱫᱤ ᱠᱟᱹᱢᱤ ᱥᱟᱱᱟᱭᱮᱫ ᱯᱮᱭᱟ, ᱞᱳᱠᱟᱞ ᱨᱮ ᱠᱟᱹᱢᱤ ᱯᱮ, ᱟᱹᱰᱤ ᱥᱟᱺᱜᱤᱧ ᱵᱟᱦᱨᱮ ᱫᱤᱥᱚᱢ ᱥᱮᱫ ᱟᱞᱚ ᱯᱮ ᱥᱮᱱᱚᱜᱼᱟ᱾ ᱪᱟᱞᱟᱜ ᱟᱯᱮ ᱴᱟᱠᱟ ᱞᱳᱵᱷ ᱛᱮ, ᱵᱚᱞᱚᱱᱟᱯᱮ, ᱮᱱᱴᱨᱤᱭᱟᱯᱮ, ᱠᱤᱱᱛᱩ ᱚᱰᱚᱠᱚᱜ ᱫᱚ ᱟᱹᱰᱤ ᱢᱩᱥᱠᱤᱞ᱾ ᱵᱷᱤᱰᱤᱭᱳ ᱠᱚ ᱵᱷᱟᱭᱨᱟᱞᱚᱜ ᱠᱟᱱᱟ, ᱧᱮᱞᱮᱫᱼᱟ ᱵᱚᱱ ᱛᱟᱢᱤᱞᱱᱟᱰᱩ ᱥᱮᱫ ᱨᱮ ᱠᱩᱲᱤ ᱜᱤᱫᱽᱨᱟᱹ ᱠᱚ ᱚᱠᱟ ᱞᱮᱠᱟ ᱠᱚ ᱨᱟᱜᱮᱜᱼᱟ, ᱱᱟᱦᱟᱪᱟᱨᱮᱫ ᱠᱚᱣᱟ ᱠᱚ, ᱚᱲᱟᱜ ᱪᱟᱞᱟᱜ ᱥᱟᱱᱟᱭᱮᱫ ᱠᱚᱣᱟ, ᱵᱟᱝ ᱠᱚ ᱦᱮᱡ ᱫᱟᱲᱮᱭᱟᱜ ᱠᱟᱱᱟ᱾ ᱱᱚᱜᱼᱚᱭ ᱱᱚᱣᱟ ᱚᱲᱟᱜ ᱠᱷᱚᱡ ᱚᱰᱚᱠᱚᱜ ᱢᱟᱲᱟᱝ ᱨᱮ ᱟᱹᱰᱤᱜᱟᱱ ᱩᱭᱦᱟᱹᱨ ᱫᱚᱨᱠᱟᱨ ᱠᱩᱲᱤ ᱜᱤᱫᱽᱨᱟᱹ᱾ ᱟᱪᱪᱷᱟ, ᱡᱟᱦᱟᱸᱭ ᱫᱚᱞᱟᱞ ᱡᱩᱫᱤ ᱤᱫᱤᱭᱮᱫ ᱢᱮᱭᱟᱭ, ᱜᱟᱹᱰᱤ ᱛᱮ ᱤᱫᱤᱭᱮᱫ ᱢᱮᱭᱟᱭ, ᱵᱚᱥ ᱛᱮ ᱤᱫᱤᱭᱮᱫ ᱢᱮᱭᱟᱭ, ᱪᱮᱫ ᱛᱮᱢ ᱪᱟᱞᱟᱜ ᱠᱟᱱᱟ ᱵᱟᱢ ᱴᱷᱤᱠᱟᱹᱭᱮᱫᱼᱟ, ᱥᱟᱺᱜᱤᱧ ᱤᱧ ᱪᱟᱞᱟᱜ ᱠᱟᱱᱟ ᱥᱮ ᱵᱟᱝᱟ, ᱟᱢ ᱫᱚ ᱪᱮᱫᱟᱜ ᱮᱢ ᱪᱟᱞᱟᱜᱼᱟ? ᱡᱩᱫᱤ ᱦᱚᱸ ᱮᱲᱮ ᱞᱟᱹᱭ ᱠᱟᱛᱮ ᱤᱫᱤᱭᱮᱫ ᱢᱮᱭᱟ, ᱟᱢᱮᱢ ᱴᱷᱤᱠᱟᱹ ᱫᱟᱲᱮᱭᱟᱜᱼᱟ᱾ ᱴᱨᱮᱱ ᱨᱮ ᱡᱩᱫᱤ ᱴᱨᱮᱱ ᱥᱮᱴᱮᱨᱱᱟ, ᱴᱨᱮᱱ ᱨᱮ ᱪᱮᱫᱟᱜ ᱮᱢ ᱫᱮᱡᱚᱜᱼᱟ? ᱦᱮᱞᱯ, ᱟᱹᱰᱤᱜᱟᱱ ᱨᱮᱞᱣᱮ ᱯᱩᱞᱤᱥ ᱠᱚ ᱢᱮᱱᱟᱜ ᱠᱚᱣᱟ, ᱦᱮᱞᱯ ᱮᱢ ᱠᱚᱭ ᱫᱟᱲᱮᱭᱟᱜᱼᱟ᱾ ᱱᱚᱣᱟ ᱦᱩᱭᱩᱜ ᱠᱟᱱᱟ ᱫᱚᱞᱟᱞ ᱴᱷᱮᱱ ᱠᱷᱚᱱ ᱵᱟᱧᱪᱟᱣ ᱨᱮᱱᱟᱜ ᱢᱮᱛᱷᱚᱰ᱾ ᱟᱨ ᱜᱟᱨᱰᱤᱭᱟᱱ ᱡᱩᱫᱤ ᱦᱟᱱᱟ ᱱᱟᱣᱟ ᱠᱚ ᱞᱟᱹᱭᱮᱫᱼᱟ, ᱠᱷᱟᱹᱯᱟᱹᱨᱤᱜ ᱠᱟᱱᱟ ᱯᱮ, ᱴᱮᱱᱥᱚᱱ ᱯᱮ ᱵᱩᱡᱷᱟᱹᱣᱮᱫᱼᱟ, ᱴᱷᱤᱠ ᱜᱮᱭᱟ, ᱟᱹᱛᱩ ᱫᱤᱥᱚᱢ ᱨᱮ ᱯᱟᱠᱷᱟ ᱯᱟᱹᱠᱷᱤ ᱨᱮ ᱠᱟᱹᱢᱤᱭ ᱯᱮ᱾ ᱠᱩᱲᱤ ᱜᱤᱫᱽᱨᱟᱹ ᱥᱤᱥᱴᱮᱢ ᱫᱚ ᱚᱱᱠᱟ ᱜᱮ, ᱟᱯᱮ ᱡᱮᱦᱮᱛᱩ ᱚᱞ ᱯᱟᱲᱦᱟᱣ ᱵᱟᱹᱱᱩᱜ ᱠᱟᱜᱼᱟ, ᱥᱟᱺᱜᱤᱧ ᱯᱮ ᱪᱟᱞᱟᱜ ᱠᱷᱟᱱ ᱵᱟᱝ ᱯᱮ ᱦᱮᱡ ᱫᱟᱲᱮᱭᱟᱜᱼᱟ᱾ ᱚᱞ ᱯᱟᱲᱦᱟᱣ ᱵᱟᱞᱟ ᱫᱚ ᱴᱷᱤᱠ ᱜᱮᱭᱟ, ᱪᱟᱞᱟᱜ ᱟᱠᱚ, ᱡᱚᱵ ᱟᱠᱚ, ᱮᱠᱞᱟ ᱦᱚᱸᱠᱚ ᱡᱤᱵᱟᱥᱵᱟ ᱫᱟᱲᱮᱭᱟᱜᱼᱟ᱾ ᱩᱱᱟᱹᱜ ᱡᱩᱫᱤ ᱵᱟᱠᱚ ᱚᱞ ᱯᱟᱲᱦᱟᱣ ᱠᱚᱜᱼᱟ, ᱩᱱᱠᱩ ᱫᱚ ᱪᱟᱞᱟᱣ ᱠᱟᱛᱮᱫ ᱮᱱᱴᱨᱤ ᱠᱚ ᱫᱟᱲᱮᱭᱟᱜᱼᱟ, ᱠᱟᱹᱢᱤ ᱠᱚ ᱫᱟᱲᱮᱭᱟᱜᱼᱟ, ᱨᱩᱣᱟᱹᱲ ᱫᱚ ᱵᱟᱠᱚ ᱫᱟᱲᱮᱭᱟᱜᱼᱟ᱾ ᱚᱱᱟ ᱠᱷᱟᱹᱛᱤᱨ ᱚᱲᱟᱜ ᱠᱷᱚᱡ ᱡᱩᱫᱤ ᱚᱰᱚᱠ ᱥᱟᱱᱟᱭᱮᱫ ᱯᱮᱭᱟ, ᱟᱹᱰᱤ ᱥᱟᱺᱜᱤᱧ ᱟᱞᱚᱯᱮ ᱚᱰᱚᱠᱚᱜᱼᱟ᱾ ᱜᱟᱨᱰᱤᱭᱟᱱ ᱥᱟᱞᱟᱜ ᱡᱩᱫᱤ ᱯᱮ ᱠᱷᱟᱹᱯᱟᱹᱨᱤᱜ ᱠᱟᱱᱟ, ᱠᱷᱟᱹᱯᱟᱹᱨᱤ ᱵᱷᱳᱨ ᱠᱷᱟᱹᱯᱟᱹᱨᱤ, ᱤᱱᱟᱹ ᱯᱚᱨᱮ ᱫᱚ ᱥᱟᱭᱞᱮᱱᱴᱚᱜᱼᱟ ᱢᱮᱴᱟᱨ, ᱩᱱ ᱡᱚᱠᱷᱟᱜ ᱫᱚ ᱴᱷᱤᱠ ᱴᱷᱟᱠ ᱜᱮ ᱵᱩᱡᱷᱟᱹᱜᱼᱟ᱾ ᱟᱨ ᱜᱟᱨᱰᱤᱭᱟᱱ ᱠᱚᱣᱟᱜ ᱫᱟᱭᱤᱛᱛᱚ ᱛᱟᱦᱮᱱ ᱠᱟᱱᱟ, ᱠᱩᱲᱤ ᱜᱤᱫᱽᱨᱟᱹ ᱡᱩᱫᱤ ᱦᱮᱱᱟᱜ ᱠᱚᱣᱟ ᱚᱲᱟᱜ ᱨᱮ, ᱛᱟᱞᱟ ᱛᱟᱞᱟ ᱨᱮᱫᱚ ᱱᱚᱡᱚᱨ ᱟᱠᱚ ᱢᱟᱵᱚᱱ, ᱚᱠᱟ ᱥᱮᱫ ᱠᱚ ᱪᱟᱞᱟᱜ ᱠᱟᱱᱟ, ᱚᱠᱟ ᱥᱮᱫ ᱵᱟᱝᱟ᱾ ᱨᱟᱹᱜᱤ ᱠᱚᱛᱮ ᱯᱟᱞᱮ ᱚᱠᱟ ᱥᱮᱫ ᱠᱚ, ᱮᱴᱟᱜ ᱥᱮᱱ ᱠᱚᱠᱚ, ᱮᱴᱟᱜ ᱰᱟᱦᱟᱨ ᱠᱚᱠᱚ ᱟᱯᱱᱟᱨᱮᱜᱼᱟ᱾ ᱛᱚ ᱱᱚᱜᱼᱚᱭ ᱱᱚᱝᱠᱟ ᱠᱟᱛᱷᱟ, ᱟᱹᱰᱤᱜᱟᱱ ᱠᱟᱛᱷᱟ ᱢᱮᱱᱟᱜ ᱠᱟᱜᱼᱟ᱾ ᱛᱚ ᱠᱟᱹᱴᱤᱡ ᱡᱷᱚᱛᱚ ᱦᱚᱲ ᱡᱩᱫᱤ ᱵᱚᱱ ᱥᱚᱪᱮᱛᱚᱱᱚᱜᱼᱟ, ᱱᱚᱣᱟ ᱠᱚ ᱥᱚᱢᱚᱥᱥᱟ ᱫᱚ ᱥᱚᱢᱟᱫᱷᱟᱱ ᱫᱟᱲᱮᱭᱟᱜᱼᱟ᱾ ᱛᱚ ᱱᱚᱜᱼᱚᱭ ᱱᱚᱣᱟ ᱜᱮ ᱢᱚᱱᱮ ᱨᱮ ᱛᱟᱦᱮᱸ ᱠᱟᱱᱟ, ᱱᱚᱣᱟᱧ ᱞᱟᱹᱭ ᱥᱚᱫᱚᱨ ᱠᱮᱜᱼᱟ᱾ ᱱᱤᱦᱟᱹᱛᱤ ᱱᱚᱣᱟ ᱵᱷᱤᱰᱤᱭᱳ ᱴᱷᱤᱠ ᱯᱮ ᱵᱩᱡᱷᱟᱹᱣᱟ ᱢᱮᱱᱛᱮ ᱟᱥᱟ᱾ ᱛᱚ ᱢᱟ ᱮᱱᱠᱷᱟᱱ ᱱᱚᱣᱟ ᱵᱷᱤᱰᱤᱭᱳ ᱫᱚ ᱱᱚᱛᱮ ᱨᱮᱜᱮᱧ ᱢᱩᱪᱟᱹᱫ ᱠᱮᱜᱼᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾